ᱤᱱᱟ, ᱱᱚᱣᱟ ᱠᱚᱨᱮ ᱢᱟ ᱟᱹᱰᱤ ᱡᱳᱨ ᱡᱚᱸᱫᱽᱨᱟ ᱪᱟᱵᱟ ᱟᱠᱟᱱᱟ, ᱦᱟᱯᱮᱧ ᱡᱚᱜ ᱞᱮᱜᱮ᱾ ᱟᱨ ᱱᱚᱣᱟ ᱡᱚᱱᱚᱜ ᱢᱟ ᱫᱤᱱ ᱥᱟᱨᱟ ᱜᱮ ᱪᱤᱠᱟᱹᱛᱮ ᱰᱷᱤᱞᱚᱜ ᱠᱟᱱᱟ, ᱵᱟᱵᱮᱨ ᱜᱮ ᱵᱟᱭ ᱴᱟᱭᱤᱴ ᱫᱟᱜ ᱠᱟᱱᱟ᱾ ᱮᱜᱳ, ᱮᱜᱳ, ᱚᱲᱟᱜ ᱨᱮᱫᱚ ᱢᱮᱱᱟᱢᱟ ᱪᱮ ᱵᱟᱝᱟ? ᱮᱜᱳ, ᱚᱲᱟᱜ ᱨᱮᱫᱚ ᱢᱮᱱᱟᱢᱟ ᱪᱮ ᱵᱟᱝᱟ? ᱮᱜᱳ, ᱟᱢ ᱜᱮᱢ ᱥᱮᱴᱮᱨ ᱟᱠᱟᱱᱟ? ᱦᱳᱭ, ᱤᱧ ᱜᱮ ᱱᱚᱜᱼᱚᱭ ᱱᱤᱛ ᱜᱤᱧ ᱥᱮᱴᱮᱨ ᱮᱱᱟ᱾ ᱚᱲᱟᱜ ᱨᱮ ᱛᱚᱵᱮ ᱢᱮᱱᱟᱜ ᱢᱮᱭᱟ? ᱤᱧᱤᱧ ᱵᱷᱟᱹᱵᱤ ᱞᱮᱜᱼᱟ ᱯᱟᱞᱮ ᱚᱲᱟᱜ ᱨᱮᱫᱚ ᱵᱟᱹᱱᱩᱜ ᱢᱮᱭᱟ᱾ ᱪᱮᱫᱟᱜ ᱵᱟᱹᱧ ᱛᱟᱦᱮᱱᱟ? ᱚᱲᱟᱜ ᱨᱮ ᱵᱟᱹᱧ ᱛᱟᱦᱮᱱ ᱛᱮ ᱚᱠᱟᱨᱤᱧ ᱛᱟᱦᱮᱱᱟ? ᱚᱱᱟ ᱢᱟ ᱠᱟᱛᱷᱟ ᱜᱮ᱾ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱮᱜᱳ, ᱟᱢ ᱱᱚᱰᱮ ᱛᱟᱦᱮᱸ ᱦᱟᱛᱟᱲᱚᱜ ᱢᱮ, ᱤᱧ ᱞᱚᱴᱟ ᱫᱟᱜ ᱤᱧ ᱟᱹᱜᱩᱣᱟᱢ ᱠᱟᱱᱟ᱾ ᱮᱜᱳ, ᱮᱜᱳ, ᱟᱸᱡᱚᱢ ᱢᱮ, ᱦᱟᱯᱮ ᱥᱮ᱾ ᱪᱮᱫ ᱩᱱ ᱞᱚᱜᱚᱱ ᱫᱚᱢ ᱥᱮᱱ ᱜᱚᱫᱚᱜ ᱠᱟᱱᱟ ᱢᱟᱥᱮ? ᱱᱤᱛᱚᱜ ᱜᱤᱧ ᱦᱮᱡ ᱮᱱᱟ᱾ ᱤᱧ ᱪᱮᱫ ᱤᱧ ᱟᱹᱜᱩ ᱠᱟᱜᱼᱟ ᱟᱢ ᱵᱟᱠᱷᱨᱟ? ᱱᱚᱣᱟ ᱡᱷᱩᱞᱟᱹ ᱨᱮ ᱧᱮᱞ ᱢᱮ ᱢᱟᱲᱟᱝ᱾ ᱵᱮᱜᱽ ᱨᱮ ᱪᱮᱫ ᱤᱧ ᱟᱹᱜᱩ ᱠᱟᱜᱼᱟ? ᱨᱟᱹᱥᱠᱟᱹ ᱛᱮᱢ ᱫᱚᱱ ᱜᱚᱫᱟ, ᱤᱱᱟᱹ ᱛᱟᱭᱚᱢ ᱞᱚᱴᱟ ᱫᱟᱜ ᱫᱚ ᱚᱰᱚᱠ ᱢᱮ᱾ ᱤᱧᱟᱜ ᱡᱤᱱᱤᱥ ᱢᱟᱲᱟᱝ ᱧᱮᱞ ᱢᱮ᱾ ᱪᱮᱫ ᱮᱢ ᱟᱹᱜᱩ ᱠᱟᱜᱼᱟ? ᱪᱮᱫ ᱤᱧ ᱞᱟᱹᱭ ᱞᱮᱜᱼᱟ ᱠᱚᱢ ᱩᱭᱦᱟᱹᱨ ᱠᱟᱜᱼᱟ? ᱵᱟᱢ ᱩᱭᱦᱟᱹᱨᱮᱜᱼᱟ? ᱦᱟᱱᱮ ᱡᱮ ᱚᱱᱮ ᱡᱮᱧ ᱞᱟᱹᱭ ᱞᱮᱜᱼᱟ᱾ ᱪᱮᱫ ᱮᱢ ᱞᱟᱹᱭ ᱞᱮᱜᱼᱟ? ᱪᱮᱫ ᱤᱧ ᱞᱟᱹᱭ ᱞᱮᱜᱼᱟ ᱵᱟᱢ ᱩᱭᱦᱟᱹᱨᱮᱜᱼᱟ? ᱠᱳᱞᱠᱟᱛᱟ ᱵᱟᱡᱟᱨ ᱠᱷᱚᱡ ᱟᱢ ᱵᱟᱠᱷᱨᱟ ᱥᱟᱹᱲᱤᱧ ᱟᱹᱜᱩᱣᱟᱢᱟ᱾ ᱳ, ᱢᱟᱱᱮ ᱥᱤᱞᱤᱠ ᱥᱟᱹᱲᱤ? ᱦᱳᱭ, ᱥᱤᱞᱤᱠ ᱥᱟᱹᱲᱤ ᱫᱚ ᱢᱮᱱᱠᱷᱟᱱ ᱫᱚᱠᱟᱱ ᱵᱚᱱᱫ ᱛᱟᱦᱮᱸᱜᱼᱟ ᱜᱳ᱾ ᱥᱤᱞᱤᱠ ᱥᱟᱹᱲᱤ ᱫᱚ ᱵᱟᱹᱧ ᱟᱹᱜᱩ ᱠᱟᱜᱼᱟ, ᱢᱮᱱᱠᱷᱟᱱ ᱯᱷᱩᱴᱟᱹ ᱥᱟᱹᱲᱤᱧ ᱟᱹᱜᱩ ᱠᱟᱜᱼᱟ᱾ ᱥᱟᱹᱨᱤ ᱜᱳ? ᱦᱳᱭ᱾ ᱡᱟᱦᱟᱸ ᱥᱮᱫ ᱮᱢ ᱪᱟᱞᱟᱜᱼᱟ, ᱨᱚᱱᱮ ᱵᱚᱱᱮ ᱥᱟᱡᱟᱣ ᱠᱟᱛᱮ ᱡᱚᱠᱷᱚᱱᱮᱢ ᱪᱟᱞᱟᱜᱼᱟ ᱥᱮ ᱵᱟᱯᱞᱟ ᱚᱲᱟᱜ ᱠᱚ, ᱟᱹᱰᱤ ᱪᱮᱦᱨᱟᱢ ᱧᱮᱞᱚᱜᱼᱟ᱾ ᱱᱚᱜᱼᱚᱭ ᱫᱚ ᱱᱚᱜᱼᱚᱭ ᱫᱚ ᱱᱚᱜᱼᱚᱭ ᱧᱮᱞ ᱢᱮᱥᱮ, ᱟᱢ ᱵᱟᱠᱷᱨᱟ ᱥᱟᱹᱲᱤᱧ ᱟᱹᱜᱩ ᱠᱟᱜᱼᱟ᱾ ᱧᱮᱞ ᱢᱮᱥᱮ ᱜᱳ, ᱧᱮᱞ ᱢᱮᱥᱮ᱾ ᱱᱚᱣᱟ ᱢᱟ ᱟᱹᱰᱤ ᱜᱮ ᱱᱟᱯᱟᱭᱟ᱾ ᱟᱹᱰᱤ ᱱᱟᱯᱟᱭᱟ ᱥᱮ? ᱟᱹᱰᱤ ᱱᱟᱯᱟᱭᱟ᱾ ᱟᱹᱰᱤ ᱪᱮᱦᱨᱟ ᱧᱮᱞᱚᱜ ᱠᱟᱱᱟ ᱵᱟᱥᱮ? ᱦᱳᱭ ᱜᱳ, ᱪᱮᱫ ᱞᱮᱠᱟᱧ ᱧᱮᱞᱚᱜ ᱠᱟᱱᱟ? ᱤᱥ, ᱟᱹᱰᱤ ᱪᱮᱦᱨᱟ ᱜᱮ, ᱟᱹᱰᱤ ᱪᱮᱦᱨᱟ ᱜᱮᱢ ᱧᱮᱞᱚᱜ ᱠᱟᱱᱟ, ᱟᱹᱰᱤ ᱪᱮᱦᱨᱟ ᱜᱮᱢ ᱧᱮᱞᱚᱜ ᱠᱟᱱᱟ᱾ ᱟᱨᱦᱚᱸ ᱟᱹᱰᱤ ᱜᱟᱱ ᱡᱤᱱᱤᱥᱤᱧ ᱟᱹᱜᱩ ᱠᱟᱜᱼᱟ, ᱵᱩᱡᱷᱟᱹᱣ ᱥᱮ ᱜᱳ? ᱟᱹᱰᱤ ᱜᱟᱱ ᱡᱤᱱᱤᱥᱤᱧ ᱟᱹᱜᱩ ᱠᱟᱜᱼᱟ, ᱢᱮᱱᱠᱷᱟᱱ ᱱᱚᱣᱟ ᱠᱚ ᱡᱩᱫᱤ ᱢᱤᱢᱤᱫᱴᱟᱝ ᱛᱤᱧ ᱚᱰᱚᱠᱟ, ᱫᱤᱱ ᱯᱚᱞᱚᱢ ᱩᱛᱟᱹᱨᱚᱜᱼᱟ᱾ ᱟᱹᱰᱤ ᱜᱟᱱ ᱦᱮᱱᱟᱜᱼᱟ, ᱟᱞᱚᱢ ᱵᱷᱟᱹᱵᱤᱛᱚᱜᱼᱟ, ᱟᱞᱚᱢ ᱩᱭᱦᱟᱹᱨᱚᱜᱼᱟ᱾ ᱟᱢ ᱵᱟᱠᱷᱨᱟ ᱡᱷᱚᱛᱚ ᱨᱚᱠᱚᱢ ᱡᱤᱱᱤᱥᱤᱧ ᱟᱹᱜᱩ ᱠᱟᱜᱼᱟ᱾ ᱮ ᱜᱳ᱾ ᱦᱮᱸ᱾ ᱟᱸᱡᱚᱢ ᱢᱮᱥᱮ᱾ ᱪᱮᱫ ᱠᱟᱛᱷᱟ ᱢᱟᱥᱮ ᱜᱳ, ᱞᱟᱹᱭ ᱢᱮ᱾ ᱟᱢ ᱵᱟᱠᱷᱨᱟ ᱢᱤᱫᱴᱮᱱ ᱠᱩᱥᱤ ᱠᱟᱛᱷᱟ᱾ ᱤᱧ ᱵᱟᱠᱷᱨᱟ ᱢᱤᱫᱴᱮᱱ ᱠᱩᱥᱤ ᱠᱟᱛᱷᱟ? ᱦᱳᱭ ᱜᱳ᱾ ᱪᱮᱫ ᱠᱩᱥᱤ ᱠᱟᱛᱷᱟ? ᱚᱱᱠᱟᱱᱟᱜ ᱫᱚ ᱪᱮᱫ ᱦᱩᱭ ᱟᱠᱟᱱᱟ ᱡᱮ ᱟᱹᱰᱤ ᱠᱩᱥᱤᱢ ᱵᱩᱡᱷᱟᱹᱣᱟ? ᱪᱮᱫ ᱠᱟᱛᱷᱟ? ᱦᱳᱭ᱾ ᱟᱢ ᱡᱮ ᱚᱱᱮ ᱫᱩᱠ ᱛᱮᱢ ᱪᱟᱞᱟᱣ ᱞᱮᱱᱟ, ᱦᱮᱸ᱾ ᱚᱱᱟ ᱨᱟᱹᱥᱠᱟᱹ ᱤᱧᱤᱧ ᱯᱩᱨᱚᱱ ᱛᱟᱢᱟ ᱛᱮᱦᱮᱧ᱾ ᱛᱮᱦᱮᱧᱮᱢ ᱯᱩᱨᱚᱱᱟ? ᱦᱳᱭ ᱜᱚ᱾ ᱫᱩᱠ ᱛᱮ ᱢᱮᱱ ᱫᱚ ᱫᱚᱠᱛᱟ ᱵᱟᱹᱧ ᱤᱫᱤ ᱛᱟᱨᱟ ᱞᱮᱜᱼᱟ? ᱵᱟᱝᱟ ᱜᱚ᱾ ᱛᱚᱵᱮ ᱚᱱᱮ ᱡᱩ ᱫᱟᱠᱟ ᱢᱟᱹᱰᱤ ᱵᱟᱢ ᱮᱢᱟᱫᱤᱧ ᱛᱟᱦᱮᱸᱜᱼᱟ? ᱚᱱᱟ ᱦᱚᱸ ᱵᱟᱝᱟ ᱜᱚ᱾ ᱛᱚᱵᱮ 5 ᱴᱟᱠᱟᱧ ᱵᱟᱹᱜᱤ ᱦᱚᱴᱚᱣᱟᱜ ᱛᱟᱦᱮᱸᱜᱼᱟ? ᱚᱱᱟ ᱦᱚᱸ ᱵᱟᱝᱟ᱾ ᱚᱱᱟ ᱦᱚᱸ ᱵᱟᱝᱟ? ᱚᱱᱟ ᱠᱟᱛᱷᱟ ᱫᱚ ᱦᱩᱭᱩᱜ ᱠᱟᱱᱟ, ᱦᱮᱸ᱾ ᱟᱢ ᱢᱤᱫ ᱫᱮᱠᱷᱟᱧ ᱪᱚᱜ ᱟᱢᱟ᱾ ᱪᱮᱫ ᱜᱚ, ᱪᱮᱫ ᱦᱚᱸ ᱵᱟᱝ ᱞᱟᱹᱭ ᱠᱟᱛᱮ ᱪᱮᱫ ᱚᱱᱠᱟ ᱫᱩᱠ ᱢᱚᱱᱮ ᱫᱚᱢ ᱫᱚᱦᱚ ᱟᱠᱟᱫ ᱛᱟᱢᱟ? ᱟᱹᱰᱤ ᱫᱩᱠ ᱨᱮᱱᱟᱜ ᱠᱟᱛᱷᱟ ᱜᱚ, ᱟᱹᱰᱤ ᱫᱩᱠ ᱨᱮᱱᱟᱜ ᱠᱟᱛᱷᱟ᱾ ᱫᱩᱠ ᱨᱮᱱᱟᱜ ᱠᱟᱛᱷᱟ? ᱚᱱᱟ ᱠᱟᱛᱷᱟᱧ ᱩᱭᱦᱟᱹᱨᱮᱫ ᱠᱷᱟᱱ ᱢᱮᱫ ᱠᱷᱚᱡ ᱢᱮᱫ ᱫᱟᱜ ᱡᱚᱨᱚᱜ ᱠᱟᱱ ᱛᱤᱧᱟᱹ᱾ ᱪᱮᱫ ᱚᱱᱟ ᱫᱩᱠ ᱠᱟᱛᱷᱟ ᱫᱚ ᱜᱚ? ᱟᱢ ᱡᱟᱦᱟᱸ ᱢᱚᱱᱮ ᱠᱟᱜ ᱟᱢ, ᱚᱱᱟ ᱫᱚ ᱵᱟᱝ ᱯᱩᱨᱚᱱᱚᱜ ᱛᱟᱢᱟ᱾ ᱪᱤᱠᱟᱹᱛᱮ ᱜᱚ, ᱪᱤᱠᱟᱹᱛᱮ ᱵᱟᱝ ᱯᱩᱨᱚᱱᱚᱜ ᱛᱤᱧᱟᱹ? ᱟᱢ ᱡᱮ ᱱᱚᱜᱼᱚᱭ ᱡᱮᱢ ᱞᱟᱹᱭ ᱠᱮᱜᱼᱟ, ᱚᱱᱟ ᱢᱟᱨᱮ ᱠᱟᱛᱷᱟ ᱡᱟᱦᱟᱸᱢ ᱞᱟᱹᱭ ᱥᱚᱫᱚᱨ ᱠᱮᱜᱼᱟ, ᱤᱧᱮᱢ ᱪᱚᱜ ᱤᱧᱟ, ᱢᱚᱱᱮᱢ ᱨᱟᱹᱥᱠᱟᱹ ᱦᱚᱪᱚᱭ ᱛᱤᱧᱟ, ᱢᱮᱱᱠᱷᱟᱱ ᱚᱱᱟ ᱫᱚ ᱛᱤᱥ ᱨᱮᱦᱚᱸ ᱵᱟᱭ ᱜᱟᱱᱚᱜ ᱜᱮᱭᱟ᱾ ᱢᱟᱱᱮ? ᱢᱟᱱᱮ ᱫᱚ ᱦᱩᱭᱩᱜ ᱠᱟᱱᱟ, ᱪᱮᱫ ᱤᱧ ᱞᱟᱹᱭᱟ ᱵᱟᱹᱵᱩ, ᱚᱱᱮ ᱡᱮᱧ ᱪᱟᱞᱟᱣᱮᱱᱟ ᱠᱚᱞᱠᱟᱛᱟ ᱵᱟᱡᱟᱨ, ᱠᱚᱞᱠᱟᱛᱟ ᱵᱟᱡᱟᱨ ᱨᱮ ᱛᱟᱦᱮᱸ ᱠᱟᱛᱮ 6-7 ᱪᱟᱸᱫᱚ ᱯᱚᱨᱮ ᱪᱮᱫ ᱪᱤᱠᱟᱹᱭᱮᱱᱟᱢ ᱵᱟᱲᱟᱭᱟ? ᱪᱮᱫ ᱪᱤᱠᱟᱹᱭᱮᱱᱟ? ᱴᱟᱴᱠᱟ ᱜᱮᱠᱚ ᱞᱚᱠᱰᱟᱣᱩᱱ ᱠᱮᱜᱼᱟ᱾ ᱤᱱᱟᱹ ᱛᱟᱭᱚᱢ? ᱤᱱᱟᱹ ᱛᱟᱭᱚᱢ, ᱤᱱᱟᱹ ᱛᱟᱭᱚᱢ ᱚᱱᱟ ᱞᱚᱠᱰᱟᱣᱩᱱ ᱵᱮᱲᱟ ᱨᱮ ᱟᱞᱮ ᱚᱠᱟ ᱥᱮᱫ ᱦᱚᱸ ᱵᱟᱞᱮ ᱪᱟᱞᱟᱣ ᱞᱮᱱᱟ, ᱰᱤᱭᱩᱴᱤ ᱠᱚ ᱡᱚᱛᱚ ᱵᱚᱱᱫ ᱮᱱᱟ᱾ ᱤᱱᱟᱹ ᱚᱠᱛᱚ ᱨᱮ ᱩᱱᱟᱹᱜ ᱮᱴᱠᱮᱴᱚᱬᱮ ᱵᱩᱡᱷᱟᱹᱣᱮᱱᱟ, ᱪᱮᱫ ᱦᱚᱸ ᱵᱟᱞᱮ ᱪᱤᱠᱟᱹ ᱫᱟᱲᱮᱭᱟᱜ ᱠᱟᱱ ᱛᱟᱦᱮᱸᱜᱼᱟ᱾ ᱴᱷᱤᱠ ᱤᱱᱟᱹ ᱚᱠᱛᱚ ᱨᱮ ᱢᱤᱫ ᱫᱤᱱ ᱞᱟᱡ ᱟᱹᱰᱤ ᱡᱳᱨ ᱦᱟᱹᱥᱩ ᱠᱤᱫᱤᱧᱟ, ᱟᱹᱰᱤ ᱡᱳᱨ᱾ ᱞᱟᱡ? ᱦᱳᱭ, ᱟᱹᱰᱤ ᱡᱳᱨ ᱦᱟᱹᱥᱩ ᱠᱤᱫᱤᱧ ᱛᱟᱭᱚᱢ ᱰᱟᱠᱛᱚᱨ ᱠᱷᱟᱱᱟ ᱦᱚᱸ ᱵᱟᱹᱧ ᱥᱮᱱ ᱫᱟᱲᱮᱭᱟᱜ ᱠᱟᱱ ᱛᱟᱦᱮᱸᱫ᱾ ᱚᱱᱟ ᱢᱮᱱᱫᱚ ᱦᱟᱹᱥᱩ ᱢᱮᱱᱫᱚ ᱤᱧ ᱫᱚ ᱴᱟᱺᱰᱤ ᱧᱟᱢ ᱞᱤᱫᱤᱧᱟ᱾ ᱛᱟᱨᱯᱚᱨᱮ ᱪᱮᱫ ᱤᱧ ᱪᱤᱠᱟᱹ ᱠᱮᱜᱼᱟ ᱵᱟᱲᱟᱭᱟ? ᱪᱮᱫ? ᱯᱟᱹᱭᱠᱷᱟᱱᱟ ᱛᱮ ᱴᱟᱺᱰᱤ ᱡᱚᱝ ᱤᱧ ᱵᱚᱞᱚᱭᱮᱱᱟ᱾ ᱴᱟᱺᱰᱤ ᱦᱚᱸᱢ ᱴᱟᱺᱰᱤ ᱠᱮᱜᱼᱟ? ᱦᱳᱭ ᱜᱚ ᱦᱳᱭ, ᱴᱟᱺᱰᱤ ᱦᱚᱸᱧ ᱴᱟᱺᱰᱤ ᱠᱮᱜᱼᱟ᱾ ᱯᱟᱹᱭᱠᱷᱟᱱᱟ ᱨᱤᱧ ᱵᱚᱞᱚᱭᱮᱱᱟ᱾ ᱢᱮᱱᱠᱷᱟᱱ, ᱢᱮᱱᱠᱷᱟᱱ? ᱠᱟᱛᱷᱟ ᱫᱚ ᱦᱩᱭᱩᱜ ᱠᱟᱱᱟ, ᱠᱟᱛᱷᱟ ᱫᱚ ᱦᱩᱭᱩᱜ ᱠᱟᱱᱟ, ᱚᱱᱟ ᱞᱚᱠᱰᱟᱣᱩᱱ ᱠᱷᱟᱹᱛᱤᱨ ᱯᱟᱹᱭᱠᱷᱟᱱᱟ ᱫᱟᱜ ᱫᱚᱠᱚ ᱵᱚᱱᱫ ᱞᱮᱜᱼᱟ᱾ ᱤᱱ ᱦᱤᱞᱳᱜ ᱠᱷᱚᱱ ᱛᱮᱦᱮᱧ ᱫᱷᱟᱹᱵᱤᱡ ᱤᱧ ᱫᱚ ᱴᱟᱺᱰᱤ ᱵᱟᱹᱧ ᱟᱹᱨᱩᱵ ᱟᱠᱟᱱᱟ᱾ ᱵᱟᱝᱟ᱾ ᱟᱞᱚᱢ ᱨᱟᱜᱟ ᱜᱚ, ᱟᱞᱚᱢ ᱨᱟᱜᱟ᱾ ᱤᱧᱤᱧ ᱵᱩᱡᱷᱟᱹᱣ ᱫᱟᱲᱮᱭᱟᱜ ᱠᱟᱱᱟ ᱟᱢᱟᱜ ᱠᱟᱛᱷᱟ, ᱢᱮᱱᱠᱷᱟᱱ ᱪᱮᱫ ᱤᱧ ᱪᱤᱠᱟᱹᱭᱟ? ᱫᱟᱜ ᱵᱟᱝ ᱦᱮᱡ ᱞᱮᱱᱟ ᱯᱟᱹᱭᱠᱷᱟᱱᱟ ᱛᱮ, ᱚᱱᱟ ᱠᱷᱟᱹᱛᱤᱨ ᱴᱟᱺᱰᱤ ᱵᱟᱹᱧ ᱟᱹᱨᱩᱵ ᱞᱮᱱᱟ ᱤᱱ ᱦᱤᱞᱳᱜ᱾ ᱤᱱ ᱦᱤᱞᱳᱜ ᱥᱩᱢᱩᱝ ᱫᱚ ᱵᱟᱝᱟ, ᱤᱱ ᱦᱤᱞᱳᱜ ᱠᱷᱚᱱ ᱱᱚᱜᱼᱚᱭ ᱛᱮᱦᱮᱧ ᱚᱲᱟᱜ ᱥᱮᱴᱮᱨᱚᱜ ᱫᱷᱟᱹᱵᱤᱡ 5-6 ᱫᱤᱱ ᱦᱩᱭᱮᱱ ᱜᱮᱭᱟ, ᱢᱮᱱᱠᱷᱟᱱ ᱤᱧ ᱫᱚ ᱴᱟᱺᱰᱤ ᱜᱮ ᱵᱟᱹᱧ ᱟᱹᱨᱩᱵ ᱟᱠᱟᱱᱟ᱾ ᱤᱱᱠᱟᱹ ᱡᱮᱴᱮ ᱛᱮᱜᱤᱧ ᱦᱮᱡ ᱟᱠᱟᱱᱟ ᱚᱲᱟᱜ ᱛᱮ, ᱚᱱᱟ ᱦᱚᱸ ᱛᱟᱲᱟᱢ ᱛᱮ, ᱜᱟᱹᱰᱤ ᱢᱚᱴᱚᱨ ᱵᱚᱱᱫ ᱪᱟᱵᱟ ᱟᱠᱟᱱᱟ᱾ ᱢᱮᱱᱫᱚ ᱤᱧ ᱡᱟᱦᱟᱸ ᱥᱚᱭᱤᱧ ᱠᱟᱱ ᱛᱟᱦᱮᱸ, ᱚᱱᱟ ᱫᱚ ᱥᱚᱛᱚ ᱜᱮ᱾ ᱱᱤᱛᱚᱜ ᱤᱧ ᱵᱩᱡᱷᱟᱹᱣ ᱠᱮᱜᱼᱟ, ᱟᱢ ᱦᱚᱸ ᱛᱚᱵᱮ ᱰᱷᱟᱱᱰᱟᱱ ᱥᱚᱭᱮᱫ ᱢᱮ ᱛᱟᱦᱮᱸᱫ᱾ ᱦᱳᱭ ᱜᱚ᱾ ᱤᱧ ᱫᱚᱧ ᱵᱩᱡᱷᱟᱹᱣ ᱞᱮᱜᱼᱟ ᱯᱟᱞᱮ ᱤᱧ ᱥᱩᱢᱩᱝ ᱜᱮ ᱥᱚᱭᱤᱧ ᱠᱟᱱᱟ, ᱢᱮᱱᱠᱷᱟᱱ ᱱᱤᱛᱤᱧ ᱵᱟᱲᱟᱭ ᱠᱮᱜᱼᱟ ᱫᱤᱥᱚᱢ ᱦᱚᱲ ᱦᱚᱸ ᱥᱚᱭᱮᱫ ᱠᱚᱣᱟ ᱟᱨ ᱟᱢ ᱦᱚᱸ ᱥᱚ ᱠᱟᱜ ᱢᱮᱭᱟ᱾ ᱤᱧ ᱵᱟᱹᱧ ᱴᱷᱤᱠᱟᱹ ᱫᱟᱲᱮᱭᱟᱜ ᱠᱟᱱ ᱛᱟᱦᱮᱸᱫ ᱪᱮᱫ ᱠᱷᱟᱹᱛᱤᱨ ᱱᱚᱝᱠᱟ ᱰᱷᱟᱱ ᱰᱷᱟᱱ ᱫᱚ ᱥᱚ ᱠᱟᱱᱟ᱾ ᱢᱮᱱᱫᱚ ᱤᱧ ᱡᱟᱶᱟᱭ ᱜᱮ ᱡᱮᱴᱮ ᱛᱮ ᱢᱮᱱᱟᱭᱟ᱾ ᱦᱳᱭ ᱜᱚ, ᱦᱳᱭ᱾ ᱱᱚᱣᱟ ᱫᱷᱟᱹᱨᱛᱤ ᱯᱩᱨᱤ ᱨᱮ ᱤᱧ ᱠᱷᱚᱡ ᱚᱵᱷᱟᱜᱤᱭᱟᱹ ᱢᱟᱹᱱᱢᱤ ᱟᱨ ᱚᱠᱚᱭ ᱢᱮᱱᱟᱜ ᱠᱚᱣᱟ? ᱦᱟᱭ ᱨᱮ ᱪᱚᱴ ᱪᱟᱸᱫᱚ, ᱪᱮᱫ ᱮᱢ ᱪᱤᱠᱟᱹ ᱠᱮᱜᱼᱟ? ᱯᱟᱹᱭᱠᱷᱟᱱᱟ ᱨᱮ ᱫᱟᱜ ᱵᱟᱢ ᱥᱟᱯᱞᱟᱭ ᱞᱮᱜᱼᱟ, ᱢᱩᱪᱟᱹᱫ ᱨᱮ ᱤᱧ ᱡᱮᱴᱮ ᱛᱮᱜᱮᱢ ᱫᱚᱦᱚ ᱠᱤᱫᱤᱧᱟ᱾ ᱱᱤᱛᱚᱜ ᱡᱷᱚᱛᱚ ᱦᱚᱲ ᱰᱷᱟᱱ ᱰᱷᱟᱱ ᱥᱚᱭᱮᱫ ᱠᱚᱣᱟ᱾ ᱪᱮᱫ ᱤᱧ ᱪᱤᱠᱟᱹ ᱫᱟᱲᱮᱭᱟᱜᱼᱟ? ᱚᱱᱟ ᱠᱷᱟᱹᱛᱤᱨ ᱟᱢ ᱡᱟᱦᱟᱸᱢ ᱠᱩᱠᱢᱩ ᱞᱮᱜᱼᱟ ᱪᱚᱜ ᱤᱧᱟᱢ, ᱚᱱᱟ ᱪᱚᱜ ᱫᱚ ᱵᱟᱝ ᱯᱩᱨᱩᱱᱚᱜᱼᱟ᱾ ᱪᱮᱫᱟᱜ ᱥᱮ ᱤᱧ ᱫᱚ ᱰᱷᱟᱱ ᱰᱷᱟᱱᱤᱧ ᱥᱚ ᱠᱟᱱᱟ᱾ ᱢᱮᱱᱠᱷᱟᱱ ᱤᱧ ᱫᱚ ᱜᱚ ᱫᱟᱹᱛᱟᱹᱱᱤ ᱯᱷᱟᱨᱪᱟ ᱠᱟᱛᱮ ᱢᱮᱱᱟᱹᱧᱟ᱾ ᱫᱟᱹᱛᱟᱹᱱᱤ ᱯᱷᱟᱨᱪᱟ ᱠᱟᱛᱮ? ᱦᱳᱭ ᱜᱚ᱾ ᱚᱱᱮ ᱡᱮ ᱯᱷᱚᱨᱮᱥᱴᱚᱨ ᱠᱚ ᱞᱟᱹᱭ ᱦᱚᱴᱚ ᱞᱮᱜᱼᱟ, ᱚᱱᱟ ᱠᱚ ᱠᱟᱹᱢᱤ ᱠᱮᱜᱼᱟ? ᱦᱳᱭ ᱜᱚ, ᱦᱟᱹᱛᱤ ᱡᱚᱛᱚ ᱠᱚ ᱞᱟᱜᱟ ᱪᱟᱵᱟ ᱠᱮᱫ ᱠᱚᱣᱟ᱾ ᱤᱱᱟᱹ ᱛᱟᱭᱚᱢ ᱵᱤᱨ ᱪᱟᱞᱟᱣ ᱠᱟᱛᱮ ᱤᱧ ᱫᱟᱹᱛᱟᱹᱱᱤ ᱟᱹᱜᱩ ᱠᱟᱛᱮ ᱤᱧ ᱫᱟᱹᱛᱟᱹᱱᱮᱱᱟ᱾ ᱛᱚᱵᱮ ᱢᱟ ᱟᱹᱰᱤ ᱵᱮᱥ ᱠᱟᱛᱷᱟ᱾ ᱤᱧ ᱢᱟ ᱰᱷᱟᱱ ᱰᱷᱟᱱᱤᱧ ᱥᱚ ᱠᱟᱱᱟ, ᱟᱢ ᱫᱚᱢ ᱴᱷᱤᱠ ᱜᱮᱭᱟ᱾ ᱡᱩᱫᱤ ᱮᱱᱛᱮ ᱨᱮᱦᱚᱸ ᱪᱚᱜ ᱥᱟᱱᱟᱭᱮᱫ ᱢᱮᱭᱟ, ᱫᱮᱞᱟ ᱜᱚ, ᱫᱮᱞᱟ, ᱫᱮᱞᱟ ᱜᱚ, ᱫᱮᱞᱟ᱾ ᱤᱧ ᱥᱩᱨ ᱛᱮ ᱫᱮᱞᱟ ᱜᱚ, ᱪᱚᱜ ᱧᱚᱜ ᱟᱹᱧ ᱢᱮ ᱜᱚ, ᱫᱮᱞᱟ ᱜᱚ, ᱫᱮᱞᱟ᱾ ᱵᱟᱝ᱾ ᱱᱚᱣᱟ ᱫᱚ ᱜᱚ ᱪᱮᱫ ᱮᱢ ᱪᱤᱠᱟᱹ ᱠᱮᱜᱼᱟ? ᱵᱟᱢ ᱵᱷᱤᱲᱟᱹᱣ ᱦᱚᱪᱚᱧ ᱠᱟᱱᱟ, ᱢᱩᱪᱟᱹᱫ ᱨᱮ ᱡᱚᱱᱚᱜ ᱛᱮᱢ ᱴᱷᱮᱥᱟ ᱫᱟᱨᱟᱢ ᱠᱤᱫᱤᱧᱟ᱾ ᱦᱳᱭ ᱜᱚ᱾ ᱪᱮᱫ ᱠᱷᱟᱹᱛᱤᱨ? ᱢᱮᱱᱠᱷᱟᱱ ᱪᱮᱫ ᱠᱷᱟᱹᱛᱤᱨ? ᱤᱧᱟᱜ ᱵᱤᱵᱮᱠ ᱜᱮ ᱤᱧ ᱫᱚᱭ ᱵᱟᱫᱷᱭᱚ ᱠᱤᱫᱤᱧᱟ᱾ ᱳᱦᱳ, ᱟᱢᱟᱜ ᱵᱤᱵᱮᱠ ᱮ ᱢᱮᱛᱟᱜ ᱢᱮᱭᱟ ᱱᱩᱭ ᱦᱚᱲ ᱥᱟᱞᱟᱜ ᱢᱮᱥᱟᱜ ᱫᱚ ᱱᱤᱛ ᱫᱚ ᱵᱟᱭ ᱴᱷᱤᱠ ᱠᱟᱱᱟ᱾ ᱦᱳᱭ᱾ ᱛᱚᱵᱮ ᱪᱮᱫ ᱟᱢ ᱡᱟᱢᱟᱭ ᱦᱩᱭ ᱠᱟᱛᱮ ᱤᱧ ᱫᱚ ᱱᱤᱝᱠᱟᱹ ᱜᱤᱧ ᱛᱟᱦᱮᱱᱟ? ᱟᱞᱚᱢ ᱪᱤᱱᱛᱟᱹᱜᱼᱟ ᱜᱚ, ᱟᱵᱚ ᱜᱟᱰᱟ ᱨᱮ ᱪᱮᱦᱮᱞ ᱪᱮᱯᱮᱞ ᱫᱟᱜ ᱢᱮᱱᱟᱜ ᱜᱮᱭᱟ᱾ ᱫᱟᱜ ᱢᱮᱱᱟᱜ ᱠᱟᱜᱼᱟ? ᱦᱳᱭ, ᱟᱨ ᱚᱱᱟ ᱵᱮᱜᱽ ᱠᱚ, ᱚᱱᱟ ᱞᱩᱜᱽᱲᱤ ᱠᱚ ᱡᱷᱚᱛᱚ ᱥᱟᱵ ᱠᱟᱛᱮ ᱜᱟᱰᱟ ᱫᱟᱜ ᱨᱮ ᱡᱚᱵᱮ ᱦᱤᱡᱩᱜ ᱢᱮ᱾ ᱴᱷᱤᱠ ᱜᱮᱭᱟ ᱜᱚ, ᱟᱢ ᱡᱚᱠᱷᱚᱱᱮᱢ ᱞᱟᱹᱭ ᱠᱮᱜᱼᱟ ᱜᱟᱰᱟ ᱫᱟᱜ ᱨᱤᱧ ᱡᱚᱵᱮᱜᱼᱟ, ᱟᱵᱚ ᱜᱟᱰᱟ ᱨᱮ ᱪᱮᱦᱮᱞ ᱪᱮᱯᱮᱞ ᱫᱟᱜ ᱢᱮᱱᱟᱜᱼᱟ᱾ ᱱᱤᱛᱚᱜ ᱫᱚ ᱜᱚ ᱠᱟᱹᱴᱤᱡ ᱨᱟᱹᱥᱠᱟᱹᱧ ᱵᱩᱡᱷᱟᱹᱣ ᱠᱮᱜᱼᱟ, ᱫᱟᱜ ᱟᱸᱡᱚᱢ ᱛᱮ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱦᱳᱭ ᱜᱚ᱾ ᱪᱮᱦᱮᱞ ᱪᱮᱯᱮᱞ ᱫᱟᱜ ᱦᱮᱱᱟᱜ ᱠᱟᱜᱼᱟ ᱟᱵᱚ ᱜᱟᱰᱟ ᱨᱮ᱾ ᱱᱤᱛᱚᱜ ᱪᱟᱞᱟᱣ ᱠᱟᱛᱮ ᱚᱱᱟ ᱵᱮᱜᱽ ᱠᱚ ᱢᱮᱥᱟ ᱩᱱᱩᱢ ᱯᱷᱟᱨᱪᱟ ᱠᱟᱛᱮ ᱤᱧ ᱦᱤᱡᱩᱜᱼᱟ᱾ ᱥᱮ ᱪᱮᱫ? ᱱᱤᱛᱚᱜ ᱫᱚ ᱜᱚ ᱟᱹᱰᱤ ᱨᱟᱹᱥᱠᱟᱹᱧ ᱵᱩᱡᱷᱟᱹᱣ ᱠᱮᱜᱼᱟ ᱫᱟᱜ ᱠᱟᱛᱷᱟ ᱟᱸᱡᱚᱢ ᱛᱮ᱾ ᱮ ᱜᱚ, ᱴᱷᱤᱠ ᱜᱮᱭᱟ ᱛᱚᱵᱮ, ᱤᱧ ᱫᱩᱧ ᱥᱮᱱᱚᱜ ᱠᱟᱱᱟ, ᱦᱮᱸ? ᱤᱧ ᱫᱩᱧ ᱥᱮᱱᱚᱜ ᱠᱟᱱᱟ ᱛᱚᱵᱮ᱾ ᱮ ᱜᱚ, ᱪᱮᱫ ᱠᱷᱟᱹᱛᱤᱨ ᱟᱨᱦᱚᱸ ᱴᱷᱮᱥᱟ ᱫᱟᱨᱟᱢᱤᱧ ᱠᱟᱱᱟ? ᱪᱮᱫ ᱠᱷᱟᱹᱛᱤᱨ ᱱᱚᱛᱮ ᱫᱚᱢ ᱦᱤᱡᱩᱜ ᱠᱟᱱᱟ? ᱟᱢ ᱢᱟ ᱜᱟᱰᱟ ᱪᱟᱞᱟᱜ ᱠᱟᱛᱷᱟ ᱥᱮ? ᱮ ᱜᱚ, ᱟᱫᱚ ᱚᱱᱟ ᱡᱷᱩᱞᱟᱹ, ᱚᱱᱟ ᱵᱮᱜᱽ ᱫᱚᱧ ᱤᱫᱤᱭᱟ ᱥᱮ ᱵᱟᱝᱟ? ᱮ ᱜᱚ, ᱵᱟᱢ ᱴᱷᱤᱠᱟᱹ ᱫᱟᱲᱮᱭᱟᱜ ᱠᱟᱱᱟ, ᱥᱟᱨᱟ ᱜᱷᱟᱹᱲᱤ ᱜᱮᱢ ᱴᱷᱮᱥᱟ ᱫᱟᱨᱟᱢᱤᱧ ᱠᱟᱱᱟ᱾ ᱦᱳᱭ ᱜᱚ, ᱪᱤᱠᱟᱹᱧ ᱵᱷᱟᱹᱵᱤ ᱫᱟᱲᱮᱭᱟᱜᱼᱟ? ᱤᱧ ᱫᱚ ᱪᱮᱫ ᱩᱱᱟᱹᱜ ᱤᱧ ᱠᱷᱟᱨᱟᱯ ᱮᱱᱟ ᱡᱮ ᱤᱧᱟᱜ ᱵᱮᱜᱽ ᱦᱚᱸ ᱵᱟᱹᱧ ᱡᱚᱴᱮᱫ ᱫᱟᱲᱮᱭᱟᱜᱼᱟ? ᱚᱱᱟ ᱠᱟᱛᱷᱟ ᱫᱚ ᱵᱟᱝᱟ ᱜᱚ᱾ ᱟᱫᱚ? ᱤᱧᱤᱧ ᱵᱷᱟᱹᱵᱤ ᱠᱮᱜᱼᱟ ᱯᱟᱪᱮ ᱤᱧ ᱥᱩᱨ ᱜᱮᱢ ᱦᱤᱡᱩᱜ ᱠᱟᱱᱟ, ᱚᱱᱟ ᱠᱷᱟᱹᱛᱤᱨ ᱤᱧᱤᱧ ᱴᱷᱮᱥᱟᱣ ᱫᱟᱨᱟᱢ ᱠᱮᱫ ᱢᱮᱭᱟ᱾ ᱴᱷᱤᱠ ᱜᱮᱭᱟ, ᱴᱷᱤᱠ ᱜᱮᱭᱟ, ᱵᱮᱜᱽ ᱤᱧ ᱤᱫᱤ ᱫᱟᱲᱮᱭᱟᱜᱼᱟ ᱱᱤᱛᱚᱜ᱾ ᱟᱨ ᱢᱤᱫ ᱠᱟᱛᱷᱟ ᱟᱸᱡᱚᱢ ᱢᱮ᱾ ᱪᱮᱫ ᱜᱚ? ᱞᱚᱜᱚᱱ ᱧᱚᱜ ᱦᱤᱡᱩᱜ ᱢᱮ, ᱵᱟᱲᱟᱭ ᱠᱮᱜᱼᱟᱢ? ᱦᱳᱭ᱾ ᱫᱟᱠᱟ ᱢᱟᱹᱰᱤ ᱠᱚ ᱛᱤᱱᱟᱹᱜ ᱜᱟᱱ ᱨᱮᱸᱜᱮᱡ ᱠᱟᱢᱟ᱾ ᱴᱷᱤᱠ ᱜᱮᱭᱟ, ᱛᱩᱯᱩ ᱠᱟᱛᱮᱢ ᱦᱮᱡ ᱞᱮᱱᱠᱷᱟᱱ ᱤᱧ ᱫᱟᱠᱟ ᱢᱟᱹᱰᱤᱧ ᱞᱩ ᱟᱢᱟ᱾ ᱮ ᱜᱚ, ᱡᱩᱫᱤ ᱡᱩᱫᱤ? ᱡᱩᱫᱤ ᱵᱤᱱ ᱛᱩᱯᱩ ᱛᱤᱧ ᱦᱤᱡᱩᱜ ᱠᱷᱟᱱ ᱫᱚ? ᱛᱚᱵᱮ ᱫᱚ ᱪᱷᱟᱴᱠᱟ ᱠᱷᱚᱱ ᱜᱮ ᱵᱟᱹᱧ ᱵᱚᱞᱚ ᱦᱚᱪᱚ ᱟᱢᱟ᱾ ᱪᱷᱟᱴᱠᱟ ᱠᱷᱚᱱ ᱜᱮ ᱵᱟᱢ ᱵᱚᱞᱚ ᱦᱚᱪᱚᱧᱟ? ᱵᱟᱝᱟ, ᱴᱟᱹᱴᱤ ᱫᱩᱣᱟᱹᱨᱤᱧ ᱠᱩᱞᱩᱯᱟ᱾ ᱵᱟᱝᱟ ᱜᱚ, ᱵᱟᱝᱟ, ᱟᱞᱚᱢ ᱠᱩᱞᱩᱯᱟ, ᱤᱧ ᱫᱩᱧ ᱵᱚᱞᱚᱱ ᱜᱮᱭᱟ ᱚᱲᱟᱜ ᱵᱷᱤᱛᱤᱨ, ᱟᱨ ᱛᱩᱯᱩ ᱠᱟᱛᱮᱫ ᱜᱤᱧ ᱦᱤᱡᱩᱜᱼᱟ᱾ ᱱᱤᱦᱟᱹᱛᱤ ᱩᱢ ᱯᱷᱟᱨᱪᱟ ᱠᱟᱛᱮ ᱤᱧ ᱦᱤᱡᱩᱜᱼᱟ, ᱩᱢ ᱯᱷᱟᱨᱪᱟ ᱠᱟᱛᱮ ᱤᱧ ᱦᱤᱡᱩᱜᱼᱟ ᱟᱵᱚ ᱜᱟᱰᱟ ᱠᱷᱚᱱ᱾ ᱴᱷᱤᱠ ᱜᱮᱭᱟ ᱜᱚ᱾